ᱢᱩᱠᱷᱭᱚᱢᱚᱱᱛᱨᱤ ᱡᱷᱟᱲᱠᱷᱚᱸᱰ ᱨᱟᱡᱽ ᱨᱮᱱ ᱢᱟᱱᱚᱛᱟᱱ ᱦᱮᱢᱚᱱᱛ ᱥᱚᱨᱮᱱ ᱠᱟᱱᱟᱭ᱾ ᱟᱨ ᱡᱚᱠᱷᱚᱱ ᱦᱮᱢᱚᱱᱛ ᱥᱚᱨᱮᱱ ᱢᱩᱠᱷᱭᱚᱢᱚᱱᱛᱨᱤ ᱫᱩᱲᱩᱵ ᱛᱟᱭᱚᱢ, ᱩᱱᱤ ᱴᱷᱮᱱ ᱟᱹᱰᱤ ᱫᱷᱟᱣ ᱟᱞᱮ ᱠᱚ ᱥᱮᱱ ᱥᱮᱱ ᱛᱮᱞᱮ ᱢᱮᱛᱟ ᱫᱮᱭᱟ, ᱟᱢᱮᱢ ᱫᱩᱲᱩᱵ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱢᱮᱱᱠᱷᱟᱱ ᱟᱵᱚᱣᱟᱜ ᱥᱟᱱᱛᱟᱲ ᱥᱚᱢᱟᱡᱽ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱟᱹᱢᱤ ᱦᱚᱴᱚ ᱠᱟᱜ ᱛᱟᱵᱚᱱ ᱢᱮ᱾ ᱢᱮᱱᱫᱚ ᱟᱵᱚᱣᱟᱜ ᱵᱷᱟᱥᱟ, ᱥᱤᱠᱪᱷᱟ, ᱥᱟᱦᱤᱛᱛᱚ ᱢᱮᱱᱟᱜ ᱛᱟᱵᱚᱣᱟ, ᱥᱚᱨᱠᱟᱨᱤ ᱢᱟᱫᱽᱫᱷᱚᱢ ᱛᱮ ᱟᱢ ᱪᱟᱹᱞᱩ ᱦᱚᱴᱚ ᱠᱟᱜ ᱢᱮ ᱯᱟᱨᱢᱟᱱᱮᱱᱴ ᱞᱟᱹᱜᱤᱫ᱾ ᱟᱫᱚ ᱩᱱᱨᱮ ᱩᱱᱤ ᱦᱮᱸ ᱠᱮᱫᱟᱭ᱾ ᱟᱨᱮ ᱡᱚᱛᱚ ᱠᱚᱵᱚᱱ ᱵᱟᱲᱟᱭᱟ, ᱢᱟᱱᱚᱛᱟᱱ ᱦᱮᱢᱚᱱᱛ ᱥᱚᱨᱮᱱ ᱟᱫᱮᱥ ᱮᱢ ᱠᱮᱫᱟᱭ, ᱥᱟᱱᱟᱢ ᱚᱱᱩᱥᱩᱪᱤᱛ ᱡᱚᱱᱡᱟᱛᱤ ᱥᱮ ᱥᱟᱱᱛᱟᱲᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱜᱤᱫᱽᱨᱟᱹ ᱠᱚ ᱢᱮᱱᱟᱜ ᱠᱚᱣᱟ, ᱡᱚᱛᱚ ᱯᱨᱟᱭᱢᱟᱨᱤ ᱥᱤᱠᱪᱷᱟ ᱫᱚ ᱟᱠᱚᱣᱟᱜ ᱢᱟᱛᱨᱤ ᱵᱷᱟᱥᱟ ᱛᱮ ᱦᱩᱭᱩᱜᱼᱟ, ᱢᱮᱱᱫᱚ ᱥᱟᱱᱛᱟᱲ ᱠᱟᱱᱟ ᱵᱚᱱ, ᱥᱟᱱᱛᱟᱲ ᱛᱮ ᱦᱩᱭᱩᱜᱼᱟ᱾ ᱛᱟᱦᱚᱞᱮ ᱥᱟᱱᱟᱢ ᱠᱚᱜᱮ ᱵᱚᱱ ᱵᱟᱲᱟᱭ ᱞᱮᱜᱼᱟ, ᱚᱞ ᱪᱤᱠᱤ ᱠᱤᱛᱟᱵ ᱠᱚ, ᱯᱚᱛᱚᱵ ᱠᱚ ᱪᱷᱟᱯᱟ ᱦᱚᱸ ᱪᱷᱟᱯᱟ ᱠᱟᱛᱮ ᱥᱟᱹᱛ ᱞᱮᱱᱟ᱾ ᱢᱮᱱᱠᱷᱟᱱ ᱢᱟ ᱠᱚᱢᱮᱱᱴ ᱛᱮ ᱞᱟᱹᱭ ᱛᱟᱵᱚᱱ ᱯᱮ, ᱚᱠᱟ ᱠᱚ ᱴᱚᱴᱷᱟ ᱨᱮ ᱢᱟᱪᱮᱫ ᱠᱚᱠᱚ ᱵᱟᱦᱟᱞᱤᱭᱮᱱᱟ ᱟᱨ ᱛᱤᱱᱟᱹᱜ ᱥᱠᱩᱞ ᱠᱚᱨᱮ ᱚᱞ ᱯᱟᱲᱦᱟᱣ ᱮᱦᱚᱵ ᱟᱠᱟᱱᱟ᱾ ᱡᱟᱦᱟᱸ ᱮᱦᱚᱵ ᱨᱮ ᱡᱟᱦᱟᱸ ᱟᱵᱚᱣᱟᱜ ᱥᱟᱱᱛᱟᱲ ᱥᱚᱢᱟᱡᱽ ᱨᱮᱭᱟᱜ ᱟᱵᱚᱣᱟᱜ ᱵᱷᱟᱥᱟ ᱥᱟᱦᱤᱛᱛᱚ ᱵᱟᱧᱪᱟᱣ ᱞᱮᱠᱟᱛᱮ ᱟᱵᱚᱣᱟᱜ ᱡᱮ ᱡᱟᱣ ᱦᱟᱹᱵᱤᱡ ᱟᱵᱚ ᱵᱟᱝᱵᱚᱱ ᱡᱩᱢᱤᱫᱚᱜᱼᱟ, ᱟᱵᱚᱣᱟᱜ ᱨᱚᱲ ᱢᱮᱱᱟᱜᱼᱟ, ᱟᱵᱚᱣᱟᱜ ᱚᱞ ᱢᱮᱱᱟᱜᱼᱟ, ᱢᱮᱱᱠᱷᱟᱱ ᱚᱞ ᱦᱚᱸ ᱡᱩᱫᱟᱹ ᱡᱩᱫᱟᱹ ᱴᱷᱟᱶ ᱨᱮ, ᱡᱩᱫᱟᱹ ᱡᱩᱫᱟᱹ ᱡᱟᱭᱜᱟ ᱨᱮ ᱦᱚᱲ ᱦᱮᱱᱟᱜ ᱵᱚᱣᱟ, ᱥᱟᱱᱟᱢ ᱠᱚᱣᱟᱜ ᱟᱵᱚᱣᱟᱜ ᱵᱷᱮᱜᱟᱨ ᱵᱷᱮᱜᱟᱨ ᱞᱤᱯᱤ ᱛᱮᱵᱚᱱ ᱚᱞ ᱠᱟᱱᱟ᱾ ᱡᱷᱟᱲᱠᱷᱚᱸᱰ ᱛᱮᱫᱚ ᱫᱮᱣᱱᱟᱜᱽᱨᱤ ᱛᱮ, ᱩᱲᱤᱥᱥᱟ ᱨᱮᱫᱚ ᱩᱲᱤᱭᱟ ᱛᱮ, ᱵᱮᱝᱜᱚᱞ ᱨᱮᱫᱚ ᱵᱮᱝᱜᱟᱞᱤ ᱛᱮ, ᱟᱥᱟᱢ ᱨᱮᱫᱚ ᱟᱥᱟᱢᱤ ᱛᱮ᱾ ᱛᱚᱵᱮ ᱡᱩᱫᱟᱹ ᱡᱩᱫᱟᱹ ᱴᱷᱟᱶ ᱨᱮ ᱛᱟᱦᱮᱸ ᱠᱟᱛᱮ ᱡᱩᱫᱤ ᱡᱩᱫᱟᱹ ᱡᱩᱫᱟᱹ ᱞᱤᱯᱤ ᱛᱮᱵᱚᱱ ᱚᱞᱟ, ᱢᱮᱱᱠᱷᱟᱱ ᱟᱵᱚᱣᱟᱜ ᱦᱚᱸ ᱩᱨᱩᱢ ᱩᱯᱨᱩᱢ ᱵᱟᱝ ᱛᱟᱦᱮᱱᱟ᱾ ᱱᱤᱛᱚᱜ ᱵᱚᱱ ᱧᱮᱞᱮᱫ ᱠᱚᱣᱟ, ᱱᱩᱠᱩ ᱢᱩᱥᱞᱟᱹ ᱠᱚ ᱟᱠᱚᱣᱟᱜ ᱞᱤᱯᱤ ᱢᱟᱫᱟᱨᱥᱟ ᱢᱮᱱᱟᱜᱼᱟ, ᱟᱠᱚᱣᱟᱜ ᱫᱷᱚᱨᱚᱢ ᱜᱨᱚᱱᱛᱷ ᱠᱩᱨᱟᱱ ᱢᱮᱱᱟᱜᱼᱟ᱾ ᱢᱮᱱᱠᱷᱟᱱ ᱟᱠᱚ ᱚᱱᱟ ᱩᱨᱫᱩ ᱞᱤᱯᱤ ᱵᱟᱭ ᱯᱟᱲᱦᱟᱣ ᱟᱠᱟᱱ ᱨᱮᱦᱚᱸ, ᱩᱨᱫᱩ ᱨᱮᱭᱟᱜ ᱢᱤᱫ ᱡᱷᱟᱱᱰᱟ ᱢᱮᱱᱟᱜ ᱛᱟᱠᱚᱣᱟ ᱟᱨ ᱫᱩᱣᱟᱹᱨ ᱫᱩᱣᱟᱹᱨ ᱠᱚ ᱥᱮ ᱟᱠᱚ ᱚᱲᱟᱜ ᱚᱲᱟᱜ ᱠᱚ ᱚᱸᱰᱮ ᱠᱚ ᱵᱤᱫ ᱠᱟᱜᱼᱟ᱾ ᱚᱱᱟᱛᱮ ᱵᱟᱲᱟᱭᱚᱜ ᱠᱟᱱᱟ ᱡᱮ ᱱᱚᱣᱟ ᱫᱚ ᱢᱩᱥᱞᱟᱹ ᱚᱲᱟᱜ ᱠᱟᱱᱟ, ᱛᱩᱲᱩᱠ ᱚᱲᱟᱜ ᱠᱟᱱᱟ᱾ ᱛᱟᱦᱚᱞᱮ ᱟᱵᱚ ᱥᱟᱱᱛᱟᱲ ᱥᱟᱶᱛᱟ ᱞᱟᱹᱭᱟᱵᱚᱱ, ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱨᱮᱱ ᱠᱟᱱᱟ ᱵᱚᱱ, ᱢᱮᱱᱠᱷᱟᱱ ᱯᱟᱹᱨᱥᱤ ᱯᱮᱲᱟ ᱜᱮ ᱠᱟᱱᱟ ᱵᱚᱱ᱾ ᱯᱟᱹᱨᱥᱤ ᱯᱮᱲᱟ ᱦᱩᱭ ᱠᱟᱛᱮ ᱟᱵᱚᱣᱟᱜ ᱪᱮᱫ ᱡᱟᱹᱛᱤ ᱥᱟᱶᱛᱟ, ᱟᱵᱚᱣᱟᱜ ᱫᱷᱚᱨᱚᱢ ᱠᱚᱨᱚᱢ, ᱥᱮ ᱟᱵᱚᱣᱟᱜ ᱨᱚᱲ ᱟᱲᱟᱝ, ᱥᱮ ᱟᱵᱚᱣᱟᱜ ᱚᱞ ᱛᱚᱞ ᱪᱮᱫ ᱢᱤᱫᱚᱜ ᱠᱟᱱᱟ? ᱟᱵᱚᱨᱮᱱ ᱦᱚᱲ ᱜᱮ ᱟᱹᱰᱤᱜᱟᱱ ᱦᱟᱱᱮ ᱞᱟᱹᱭ ᱞᱮᱠᱷᱟᱱ ᱜᱟᱱᱚᱜᱼᱟ, ᱟᱵᱚᱨᱮᱱ ᱦᱚᱲ ᱜᱮ ᱡᱟᱦᱟᱸ ᱵᱟᱵᱩᱞᱟᱞ ᱢᱟᱨᱟᱱᱰᱤᱭᱮ ᱢᱮᱱᱮᱫᱼᱟᱭ ᱡᱮ ᱥᱟᱱᱛᱟᱲ ᱫᱚᱠᱚ ᱦᱤᱱᱫᱩ ᱠᱟᱱᱟ᱾ ᱛᱟᱦᱞᱮ ᱱᱩᱭ ᱫᱚ RSS ᱵᱷᱚᱠᱛ ᱠᱟᱱᱟᱭ᱾ ᱟᱨ ᱵᱟᱵᱩᱞᱟᱞ ᱢᱟᱨᱟᱱᱰᱤ ᱡᱷᱟᱲᱠᱷᱚᱸᱰ ᱯᱚᱱᱚᱛ ᱨᱮᱱ ᱯᱩᱭᱞᱩ ᱥᱤᱨᱟᱹ ᱢᱚᱱᱛᱨᱤ, ᱱᱩᱭᱤᱧ ᱢᱮᱛᱟᱭᱟ, ᱜᱚᱢᱠᱮ, ᱢᱚᱱᱩᱥᱢᱨᱤᱛᱤ ᱦᱤᱱᱫᱩ ᱫᱷᱚᱨᱚᱢ ᱨᱮᱭᱟᱜ ᱜᱨᱚᱱᱛᱷ ᱠᱟᱱᱟ, ᱚᱱᱟ ᱠᱟᱹᱴᱤᱡ ᱵᱮᱥ ᱴᱷᱤᱠᱮᱢ ᱯᱟᱲᱦᱟᱣᱟ᱾ ᱤᱱᱟᱹ ᱛᱟᱭᱚᱢᱮ ᱢᱮᱱᱟ ᱡᱮ ᱟᱹᱫᱤᱵᱟᱹᱥᱤ ᱫᱚᱠᱚ ᱦᱤᱱᱫᱩ ᱠᱟᱱᱟ᱾ ᱚᱱᱠᱟᱜᱮ ᱱᱤᱛᱚᱜ ᱟᱵᱚᱨᱮᱱ ᱥᱤᱨᱟᱹ ᱢᱚᱱᱛᱨᱤ ᱥᱮ ᱢᱩᱠᱷᱭᱚ ᱢᱚᱱᱛᱨᱤ ᱦᱚᱸᱵᱚᱱ ᱧᱮᱞᱮ ᱠᱟᱱᱟ, ᱞᱟᱹᱭ ᱢᱟᱭ ᱞᱟᱹᱭᱮᱜᱼᱟᱭ ᱟᱹᱫᱤᱵᱟᱹᱥᱤ ᱫᱚᱠᱚ ᱥᱟᱨᱱᱟ ᱫᱷᱚᱨᱚᱢ ᱠᱟᱱᱟ, ᱟᱨ ᱟᱵᱚ ᱦᱚᱸ ᱜᱚᱨᱚᱵᱽ ᱥᱟᱞᱟᱜ ᱵᱚᱱ ᱢᱮᱱᱮᱜᱼᱟ ᱥᱟᱨᱱᱟ ᱫᱷᱚᱨᱚᱢ ᱜᱮ᱾ ᱢᱮᱱᱠᱷᱟᱱ ᱟᱡ ᱢᱟ ᱦᱟᱱᱮ ᱵᱨᱟᱦᱢᱚᱱ ᱠᱚ ᱟᱹᱜᱩ ᱠᱟᱛᱮ ᱛᱟᱞᱟ ᱚᱲᱟᱜ ᱨᱮ ᱫᱩᱲᱩᱵ ᱠᱟᱛᱮ ᱦᱟᱣᱟᱱ ᱠᱩᱸᱰ ᱠᱚᱠᱚ ᱡᱩᱞᱮᱜᱼᱟ᱾ ᱛᱚ ᱮᱴᱟᱜ ᱡᱟᱹᱛᱤ ᱠᱚ ᱥᱮ ᱪᱷᱟᱹᱛᱤᱠ ᱡᱟᱹᱛᱤ ᱠᱚ, ᱫᱤᱠᱩ ᱡᱟᱹᱛᱤ ᱮᱢᱟᱱ ᱠᱚ ᱪᱤᱠᱟᱹ ᱛᱮᱠᱚ ᱯᱟᱹᱛᱭᱟᱹᱣ ᱟᱭᱟ ᱡᱮ ᱟᱡ ᱫᱚᱭ ᱥᱟᱨᱱᱟ ᱫᱷᱚᱨᱚᱢ ᱦᱚᱲ ᱠᱟᱱᱟᱭ? ᱞᱟᱹᱭᱟᱭ ᱱᱚᱛᱮ ᱫᱚ ᱥᱟᱨᱱᱟ ᱠᱟᱱᱟ ᱠᱚ ᱟᱹᱫᱤᱵᱟᱹᱥᱤ ᱫᱚ, ᱢᱮᱱᱠᱷᱟᱱ ᱟᱡ ᱦᱚᱸᱛᱚ ᱟᱹᱫᱤᱵᱟᱹᱥᱤ ᱠᱟᱱ ᱜᱮᱭᱟᱭ᱾ ᱟᱨ ᱟᱡ ᱫᱚ ᱦᱟᱱᱮ ᱵᱨᱟᱦᱢᱚᱱ ᱫᱩᱲᱩᱵ ᱠᱟᱛᱮ ᱦᱟᱣᱟᱱᱟᱭ᱾ ᱥᱳᱥᱟᱞ ᱢᱤᱰᱤᱭᱟ ᱠᱚᱨᱮ ᱯᱟᱞᱮᱱ ᱵᱚᱱ ᱧᱮᱞᱮᱜᱼᱟ᱾ ᱛᱚᱵᱮ ᱜᱟᱛᱮ ᱠᱚ, ᱱᱚᱣᱟ ᱠᱚ ᱠᱟᱛᱷᱟ ᱢᱟ ᱢᱮᱱᱟᱜ ᱜᱮᱭᱟ᱾ ᱤᱧᱟᱹᱜ ᱢᱮᱱ ᱠᱟᱱᱟ, ᱡᱟᱦᱟᱸ ᱛᱤᱱᱟᱹᱜ ᱜᱮ ᱟᱵᱚᱣᱟᱜ ᱡᱟᱹᱛᱤ ᱥᱟᱶᱛᱟ ᱨᱮᱭᱟᱜ ᱯᱨᱳᱜᱨᱟᱢ ᱠᱚ ᱦᱩᱭᱩᱜ ᱠᱟᱱᱟ, ᱠᱷᱟᱥ ᱠᱟᱛᱮ ᱫᱷᱚᱨᱚᱢ ᱥᱚᱢᱢᱮᱞᱚᱱ, ᱟᱨ ᱫᱷᱚᱨᱚᱢ ᱥᱚᱢᱢᱮᱞᱚᱱ ᱨᱮ ᱱᱤᱛᱚᱜ ᱱᱚᱜᱼᱚᱭ ᱞᱟᱝ ᱧᱮᱞ ᱦᱩᱭᱩᱜ ᱠᱟᱱᱟ, ᱡᱚᱦᱟᱨ ᱡᱟᱦᱮᱨ ᱟᱭᱳ, ᱫᱷᱚᱨᱚᱢ ᱜᱟᱲ ᱨᱟᱡᱽᱨᱟᱯᱯᱟ, ᱡᱟᱦᱟᱸ ᱫᱤᱱᱟᱝᱠ ᱢᱮᱱᱟᱜᱼᱟ 9 ᱛᱟᱹᱨᱤᱠᱷ ᱚᱠᱴᱳᱵᱚᱨ ᱢᱟᱹᱦᱤᱱᱟᱹ 2022, ᱨᱚᱵᱤᱵᱟᱨ ᱦᱤᱞᱳᱜ᱾ ᱟᱨ ᱱᱚᱣᱟ ᱨᱮ ᱟᱹᱞᱤᱧ ᱦᱚᱸᱠᱚ ᱱᱮᱣᱛᱟ ᱟᱠᱟᱫ ᱞᱤᱧᱟᱹ, ᱟᱹᱰᱤ ᱨᱟᱹᱥᱠᱟᱹ ᱜᱮ᱾ ᱛᱟᱦᱚᱞᱮ ᱱᱚᱣᱟ ᱨᱮ ᱦᱟᱸᱜ ᱠᱚ ᱦᱤᱡᱩᱜ ᱠᱟᱱᱟ ᱢᱩᱠᱷᱭᱚ ᱚᱛᱤᱛᱷᱤ ᱞᱮᱠᱟᱛᱮ ᱥᱨᱤ ᱪᱟᱢᱯᱟᱹᱭ ᱥᱚᱨᱮᱱ, ᱠᱟᱞᱭᱟᱱ ᱢᱚᱱᱛᱨᱤ ᱠᱟᱱᱟᱭ ᱡᱷᱟᱲᱠᱷᱚᱸᱰ ᱥᱚᱨᱠᱟᱨ᱾ ᱵᱤᱥᱤᱥᱴ ᱚᱛᱤᱛᱷᱤ ᱥᱨᱤᱢᱚᱛᱤ ᱢᱚᱢᱚᱛᱟ ᱫᱮᱵᱤ, ᱱᱩᱭ ᱫᱚ ᱨᱟᱢᱜᱚᱲ ᱵᱤᱫᱷᱟᱱ ᱥᱚᱵᱷᱟ ᱵᱤᱫᱷᱟᱭᱚᱠ᱾ ᱤᱱᱟᱹ ᱛᱟᱭᱚᱢ ᱟᱵᱚ ᱟᱨᱦᱚᱸ ᱟᱹᱰᱤᱜᱟᱱ ᱚᱱᱠᱟᱜᱮ ᱱᱚᱣᱟ ᱫᱟᱸᱥᱟᱭ ᱪᱟᱸᱫᱚ ᱥᱮ ᱟᱥᱤᱱ ᱯᱩᱨᱱᱤᱢᱟ ᱠᱷᱚᱱ ᱮᱦᱚᱵ ᱠᱟᱛᱮ ᱦᱟᱱᱟ ᱪᱟᱹᱛ ᱵᱟᱹᱭᱥᱟᱹᱠᱷ ᱦᱟᱹᱵᱤᱡ ᱟᱹᱰᱤ ᱜᱟᱱ ᱫᱷᱚᱨᱚᱢ ᱧᱩᱛᱩᱢᱟᱱ ᱵᱚᱸᱜᱟ ᱵᱩᱨᱩ ᱟᱨ ᱴᱷᱟᱶ ᱠᱚᱨᱮ ᱦᱚᱸ ᱮᱦᱚᱵ ᱟᱠᱟᱱ ᱛᱟᱵᱚᱣᱟ᱾ ᱡᱮᱞᱮᱠᱟ ᱵᱚᱱ ᱧᱮᱞᱮᱜᱼᱟ ᱱᱚᱰᱮ, ᱫᱟᱸᱥᱟᱭ ᱪᱟᱸᱫᱚ ᱠᱩᱱᱟᱹᱢᱤ ᱯᱨᱚᱛᱤ ᱵᱚᱪᱷᱚᱨ ᱨᱟᱡᱽᱨᱟᱯᱯᱟ ᱫᱷᱚᱨᱚᱢ ᱜᱟᱲ ᱨᱮ ᱦᱩᱭᱩᱜ ᱠᱟᱱᱟ᱾ ᱫᱟᱸᱥᱟᱭ ᱠᱩᱱᱟᱹᱢᱤ ᱦᱤᱞᱳᱜ, ᱢᱮᱱᱫᱚ ᱟᱥᱤᱱ ᱯᱩᱨᱱᱤᱢᱟ ᱨᱮ᱾ ᱫᱚᱥᱟᱨ ᱨᱮ ᱦᱩᱭᱩᱜ ᱠᱟᱱᱟ ᱠᱟᱨᱛᱤᱠ ᱠᱩᱱᱟᱹᱢᱤ, ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱞᱟᱞᱯᱩᱱᱤᱭᱟ ᱨᱮ᱾ ᱟᱨ ᱱᱮᱥ ᱞᱩᱜᱩ ᱵᱩᱨᱩ ᱜᱷᱟᱱᱴᱟ ᱵᱟᱲᱤ ᱦᱚᱸ ᱜᱚᱴᱟ ᱟᱠᱟᱱᱟ 7-8 ᱱᱚᱵᱷᱮᱢᱵᱚᱨ ᱨᱮ᱾ ᱛᱮᱥᱟᱨ ᱨᱮ ᱢᱮᱱᱟᱜᱼᱟ ᱥᱚᱦᱨᱟᱭ ᱪᱟᱸᱫᱚ 7 ᱢᱟᱦᱟ, ᱡᱟᱦᱟᱸ ᱠᱟᱨᱛᱤᱠ ᱪᱟᱸᱫᱚ ᱨᱮᱭᱟᱜ 7 ᱢᱟᱦᱟ ᱦᱤᱞᱳᱜ ᱥᱚᱦᱨᱟᱭ ᱥᱚᱢᱢᱮᱞᱚᱱ ᱫᱤᱥᱚᱢ ᱡᱟᱦᱮᱨ ᱜᱟᱲ ᱵᱳᱠᱟᱨᱳ ᱨᱮ᱾ ᱯᱷᱟᱹᱜᱩᱱ ᱪᱟᱸᱫᱚ ᱨᱮᱭᱟᱜ ᱢᱩᱞᱩᱜ 5 ᱢᱟᱦᱟ ᱨᱮ ᱫᱤᱥᱚᱢ ᱵᱟᱦᱟ ᱥᱚᱢᱢᱮᱞᱚᱱ ᱫᱤᱥᱚᱢ ᱡᱟᱦᱮᱨ ᱜᱟᱲ᱾ ᱯᱷᱟᱹᱜᱩᱱ ᱪᱟᱸᱫᱚ 5 ᱢᱟᱦᱟ ᱨᱮ ᱡᱩᱜᱽ ᱡᱟᱦᱮᱨ ᱢᱟᱨᱟᱝ ᱵᱩᱨᱩ ᱯᱟᱨᱟᱥᱱᱟᱛᱷ ᱜᱤᱨᱤᱰᱤ ᱡᱷᱟᱲᱠᱷᱚᱸᱰ ᱨᱮ᱾ ᱤᱱᱟᱹ ᱛᱟᱭᱚᱢ ᱴᱷᱟᱹᱠᱩᱨ ᱠᱩᱱᱟᱹᱢᱤ ᱫᱤᱥᱚᱢ ᱵᱟᱦᱟ ᱥᱚᱢᱢᱮᱞᱚᱱ ᱫᱤᱥᱚᱢ ᱡᱟᱦᱮᱨ ᱜᱟᱲ ᱵᱳᱠᱟᱨᱳ ᱡᱷᱟᱲᱠᱷᱚᱸᱰ ᱨᱮ᱾ ᱤᱱᱟᱹ ᱛᱟᱭᱚᱢ ᱵᱟᱝᱞᱟ ᱢᱟᱜᱽ ᱞᱮᱠᱟᱛᱮ 15 ᱦᱤᱞᱳᱜ ᱥᱟᱛ ᱛᱚᱞᱟ ᱫᱷᱚᱨᱚᱢ ᱜᱟᱲ ᱡᱤᱞᱟ ᱫᱩᱢᱠᱟ ᱨᱮ ᱵᱚᱸᱜᱟ ᱵᱩᱨᱩ᱾ ᱤᱱᱟᱹ ᱛᱟᱭᱚᱢ ᱵᱟᱹᱭᱥᱟᱹᱠᱷ ᱪᱟᱸᱫᱚ ᱨᱮᱭᱟᱜ 5 ᱢᱟᱦᱟ ᱨᱮ ᱪᱤᱨᱟᱹᱯᱟᱛᱷᱟᱨ ᱫᱷᱚᱨᱚᱢ ᱜᱟᱲ ᱫᱩᱢᱠᱟ ᱨᱮ ᱵᱚᱸᱜᱟ ᱵᱩᱨᱩ ᱦᱩᱭᱩᱜ ᱠᱟᱱᱟ᱾ ᱟᱹᱰᱤ ᱜᱟᱱ ᱡᱟᱭᱜᱟ ᱨᱮ ᱵᱚᱸᱜᱟ ᱵᱩᱨᱩ ᱦᱩᱭᱩᱜ ᱠᱟᱱᱟ᱾ ᱟᱨ ᱟᱵᱚᱣᱟᱜ ᱢᱮᱱ ᱩᱫᱽᱫᱮᱥ ᱫᱚ ᱫᱷᱚᱨᱚᱢ ᱡᱟᱹᱛᱤ ᱥᱟᱶᱛᱟ ᱨᱮᱭᱟᱜ ᱠᱟᱹᱢᱤ ᱦᱚᱨᱟ᱾ ᱛᱟᱦᱚᱞᱮ ᱥᱚᱨᱠᱟᱨᱤ ᱦᱚᱲ, ᱥᱚᱨᱠᱟᱨᱤ ᱯᱨᱚᱛᱤᱱᱤᱫᱷᱤ ᱠᱚᱵᱚᱱ ᱦᱚᱦᱚ ᱟᱠᱚ ᱠᱟᱱᱟ, ᱢᱮᱱᱠᱷᱟᱱ ᱱᱩᱠᱩ ᱪᱮᱫ ᱟᱵᱚ ᱞᱟᱹᱜᱤᱫ ᱠᱚ ᱠᱟᱹᱢᱤᱭᱮᱫᱼᱟ? ᱱᱩᱠᱩ ᱦᱚᱦᱚ ᱠᱟᱛᱮ ᱟᱵᱚ ᱪᱮᱫ ᱵᱚᱱ ᱢᱮᱛᱟ ᱠᱚ ᱠᱟᱱᱟ? ᱥᱚᱨᱠᱟᱨ ᱴᱷᱮᱱ ᱠᱟᱛᱷᱟ ᱤᱫᱤ ᱞᱟᱹᱜᱤᱫ ᱪᱮᱫ ᱠᱚᱵᱚᱱ ᱪᱤᱠᱟᱹᱭᱮᱫᱼᱟ? ᱜᱟᱛᱮ ᱠᱚ, ᱟᱹᱰᱤ ᱫᱩᱠ ᱨᱮᱭᱟᱜ ᱠᱟᱛᱷᱟ ᱠᱟᱱᱟ᱾ ᱞᱩᱜᱩ ᱵᱩᱨᱩ ᱜᱷᱟᱱᱴᱟ ᱵᱟᱲᱤ ᱟᱹᱰᱤ ᱥᱟᱺᱜᱤᱧ ᱥᱟᱺᱜᱤᱧ ᱠᱷᱚᱱ ᱫᱤᱥᱚᱢ ᱡᱟᱠ ᱫᱤᱥᱚᱢ ᱨᱮᱱ ᱦᱚᱲ ᱠᱚ ᱦᱤᱡᱩᱜᱼᱟ᱾ ᱱᱚᱰᱮ ᱵᱚᱱ ᱯᱨᱳᱜᱨᱟᱢᱮᱫ ᱛᱟᱦᱮᱱᱟ, ᱟᱨ ᱱᱤᱛᱚᱜ ᱫᱤᱠᱩ ᱠᱚᱣᱟᱜ ᱢᱮᱫ ᱞᱟᱜᱟᱣᱮᱱ ᱛᱟᱠᱚᱣᱟ, ᱟᱨ ᱦᱟᱱᱮ ᱚᱱᱟ ᱦᱚᱸ ᱯᱟᱣᱟᱨ ᱯᱞᱟᱱᱴ ᱠᱷᱩᱞᱟᱹᱣ ᱞᱟᱹᱜᱤᱫ ᱠᱚ ᱪᱮᱥᱴᱟᱭᱟ᱾ ᱛᱚᱵᱮ ᱱᱚᱣᱟ ᱠᱚ ᱯᱨᱳᱜᱨᱟᱢ ᱦᱩᱭ ᱠᱟᱛᱮ ᱟᱵᱚ ᱪᱮᱫ ᱵᱚᱱ ᱪᱤᱠᱟᱹᱭᱟ? ᱤᱧᱟᱹᱜ ᱢᱮᱱ ᱫᱚ ᱱᱩᱠᱩ ᱡᱟᱦᱟᱸ ᱛᱤᱱᱟᱹᱜ ᱜᱮ ᱢᱚᱱᱛᱨᱤ, ᱢᱚᱦᱟᱢᱚᱱᱛᱨᱤ ᱠᱚᱵᱚᱱ ᱦᱚᱦᱚ ᱟᱠᱚ ᱠᱟᱱᱟ, ᱢᱮᱱᱠᱷᱟᱱ ᱟᱹᱫᱤᱵᱟᱹᱥᱤ ᱨᱮᱭᱟᱜ ᱵᱷᱟᱥᱟ, ᱥᱟᱦᱤᱛᱛᱚ, ᱚᱞ ᱯᱟᱲᱦᱟᱣ, ᱱᱚᱣᱟ ᱠᱚᱵᱚᱱ ᱢᱮᱛᱟ ᱠᱚᱣᱟ, ᱪᱟᱹᱞᱩᱭ ᱢᱟᱠᱚ᱾ ᱡᱟᱦᱟᱸ ᱛᱤᱱᱟᱹᱜ ᱜᱮ ᱟᱵᱚᱣᱟᱜ ᱥᱟᱱᱛᱟᱞᱤ ᱵᱚᱦᱩᱞ ᱪᱷᱮᱛᱨᱚ ᱢᱮᱱᱟᱜᱼᱟ, ᱡᱟᱦᱟᱸ ᱡᱟᱦᱟᱸ ᱜᱮ ᱥᱟᱱᱛᱟᱲ ᱜᱤᱫᱽᱨᱟᱹ ᱠᱚ ᱢᱮᱱᱟᱜᱼᱟ, ᱥᱟᱱᱛᱟᱞᱤ ᱛᱮ ᱚᱞ ᱯᱟᱲᱦᱟᱣ ᱠᱚ ᱪᱟᱹᱞᱩᱭ ᱢᱟ᱾ ᱡᱚᱛᱚ ᱥᱠᱩᱞ ᱨᱮ ᱢᱟᱪᱮᱫ ᱚᱱᱟ ᱞᱟᱹᱜᱤᱫ ᱵᱷᱮᱜᱟᱨ ᱛᱮᱠᱚ ᱵᱟᱦᱟᱞᱤᱜ ᱢᱟ, ᱟᱨ ᱥᱟᱱᱛᱟᱞᱤ ᱢᱤᱰᱤᱭᱟᱢ ᱥᱮ ᱢᱤᱫ ᱵᱤᱥᱚᱭ ᱫᱚ ᱚᱞ ᱪᱤᱠᱤ ᱥᱮ ᱥᱟᱱᱛᱟᱲᱤ ᱚᱞ ᱪᱤᱠᱤ ᱛᱮ ᱚᱞ ᱯᱟᱲᱦᱟᱣ ᱦᱩᱭᱩᱜ ᱢᱟ᱾ ᱦᱮᱢᱚᱱᱛ ᱥᱚᱨᱮᱱᱮ ᱢᱮᱱ ᱞᱮᱜᱼᱟᱭ, ᱢᱮᱱᱠᱷᱟᱱ ᱞᱟᱹᱜᱩ ᱛᱤᱥᱮ ᱞᱟᱹᱜᱩᱭᱟ? ᱫᱚᱥᱟᱨ ᱨᱮ ᱡᱷᱟᱲᱠᱷᱚᱸᱰ ᱨᱮ ᱡᱚᱛᱚ ᱠᱷᱚᱱ ᱥᱟᱸᱜᱮ ᱢᱮᱱᱟᱜ ᱵᱚᱣᱟ ᱥᱟᱱᱛᱟᱲ ᱠᱚ, ᱢᱮᱱᱠᱷᱟᱱ ᱥᱟᱱᱛᱟᱞᱤ ᱵᱷᱟᱥᱟ ᱫᱚ ᱨᱟᱡᱽ ᱵᱷᱟᱥᱟ ᱢᱮᱱᱛᱮ ᱜᱷᱳᱥᱱᱟᱭ ᱢᱟᱭ᱾ ᱛᱮᱥᱟᱨ ᱨᱮ ᱢᱮᱱᱟᱜᱼᱟ ᱟᱵᱚ ᱡᱷᱟᱲᱠᱷᱚᱸᱰ ᱯᱚᱱᱚᱛ ᱨᱮᱫᱚ ᱪᱮᱫ ᱯᱩᱨᱮ ᱵᱷᱟᱨᱚᱛ ᱫᱮᱥ ᱨᱮ ᱱᱤᱛᱚᱜ ᱟᱹᱰᱤᱜᱟᱱ ᱟᱯᱟᱱ ᱟᱹᱯᱤᱱ ᱫᱷᱚᱨᱚᱢ ᱨᱮᱭᱟᱜ ᱡᱤᱫ ᱠᱚ ᱞᱟᱜᱟᱣ ᱠᱟᱱᱟ, ᱢᱮᱱᱠᱷᱟᱱ ᱟᱵᱚ ᱦᱚᱸ ᱡᱚᱛᱚ ᱜᱮ ᱟᱹᱫᱤᱵᱟᱹᱥᱤ ᱢᱮᱱᱟᱜ ᱵᱚᱣᱟ, ᱡᱟᱦᱟᱸ ᱛᱤᱱᱟᱹᱜ ᱟᱹᱫᱤᱵᱟᱹᱥᱤ, ᱢᱮᱱᱠᱷᱟᱱ ᱟᱵᱚᱣᱟᱜ ᱦᱚᱸ ᱵᱷᱮᱜᱟᱨ ᱛᱮ ᱟᱵᱚ ᱢᱟᱵᱚᱱ ᱢᱮᱱᱮᱫ ᱥᱟᱨᱱᱟ ᱫᱷᱚᱨᱚᱢ ᱠᱳᱰ ᱵᱚᱱ ᱧᱟᱢ ᱢᱟ᱾ ᱤᱱᱟᱹ ᱛᱟᱭᱚᱢ ᱡᱟᱦᱟᱸ ᱛᱤᱱᱟᱹᱜ ᱜᱮ ᱥᱴᱮᱥᱚᱱ ᱠᱚᱨᱮ ᱢᱮᱱᱟᱜᱼᱟ, ᱥᱚᱨᱠᱟᱨᱤ ᱚᱯᱷᱤᱥ ᱠᱚᱨᱮ ᱢᱮᱱᱟᱜᱼᱟ, ᱥᱟᱱᱛᱟᱲᱤ ᱵᱷᱟᱥᱟ ᱥᱯᱮᱥᱟᱞ ᱚᱞᱪᱤᱠᱤ ᱞᱤᱯᱤ ᱠᱟᱱᱟ, ᱢᱮᱱᱠᱷᱟᱱ ᱱᱚᱣᱟ ᱚᱞᱪᱤᱠᱤ ᱞᱤᱯᱤ ᱛᱮ ᱚᱞ ᱦᱚᱪᱚ ᱡᱚᱛᱚ ᱵᱳᱨᱰ ᱠᱚᱨᱮ ᱦᱩᱭᱩᱜ ᱢᱟ᱾ ᱱᱚᱣᱟ ᱠᱚ ᱟᱵᱚ ᱢᱮᱢᱳᱨᱮᱱᱰᱟᱢ ᱵᱚᱱ ᱮᱢᱟᱭ ᱢᱟ, ᱟᱨ ᱥᱚᱨᱠᱟᱨ ᱡᱟᱦᱟᱸ ᱛᱤᱱᱟᱹᱜ ᱩᱥᱟᱹᱨᱟ ᱩᱱᱤ ᱴᱷᱮᱱ ᱥᱮᱱ ᱥᱮᱱᱛᱮ ᱟᱵᱚ ᱵᱚᱱ ᱢᱮᱛᱟᱭ ᱢᱟ ᱟᱨ ᱱᱚᱣᱟ ᱵᱚᱱ ᱪᱟᱹᱞᱩ ᱦᱚᱪᱚᱭ ᱢᱟ᱾ ᱡᱩᱫᱤ ᱱᱤᱛᱚᱜ ᱟᱵᱚᱨᱮᱱ ᱢᱩᱠᱷᱭᱚᱢᱚᱱᱛᱨᱤ ᱢᱮᱱᱟᱭᱟᱭ, ᱟᱨ ᱱᱤᱛᱚᱜ ᱡᱩᱫᱤ ᱵᱟᱭ ᱠᱟᱹᱢᱤᱭᱮᱫ ᱛᱟᱵᱚᱣᱟᱭ, ᱢᱮᱱᱠᱷᱟᱱ ᱟᱫᱚ ᱛᱤᱥ ᱦᱚᱸ ᱵᱟᱭ ᱠᱟᱹᱢᱤ ᱫᱟᱲᱮᱭᱟᱜᱼᱟᱭ᱾ ᱱᱚᱣᱟ ᱫᱚ ᱥᱟᱱᱛᱟᱲ ᱢᱩᱠᱷᱭᱚᱢᱚᱱᱛᱨᱤ ᱛᱟᱦᱮᱱ ᱠᱟᱛᱮ ᱥᱟᱱᱛᱟᱲ ᱥᱟᱶᱛᱟ ᱨᱮᱭᱟᱜ ᱡᱩᱫᱤ ᱱᱤᱛᱚᱜ ᱵᱟᱭ ᱠᱟᱹᱢᱤᱭᱮᱫᱼᱟᱭ, ᱢᱮᱱᱠᱷᱟᱱ ᱟᱫᱚ ᱛᱤᱥ ᱨᱮᱦᱚᱸ ᱵᱟᱭ ᱠᱟᱹᱢᱤ ᱫᱟᱲᱮᱭᱟᱜᱼᱟᱭ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱫᱷᱚᱨᱚᱢ ᱥᱚᱢᱢᱮᱞᱚᱱ ᱥᱮ ᱫᱷᱚᱨᱚᱢ ᱵᱚᱸᱜᱟ ᱵᱩᱨᱩ ᱠᱚ ᱡᱟᱦᱟᱸ ᱡᱟᱦᱟᱸ ᱜᱮ ᱯᱨᱳᱜᱨᱟᱢ ᱠᱚ ᱦᱩᱭᱩᱜ ᱠᱟᱱᱟ, ᱢᱮᱢᱳᱨᱮᱱᱰᱟᱢ ᱮᱢ ᱠᱟᱛᱮ ᱡᱟᱦᱟᱸ ᱛᱤᱱᱟᱹᱜ ᱜᱮ ᱱᱩᱠᱩ ᱢᱚᱱᱛᱨᱤ ᱠᱚᱵᱚᱱ ᱦᱚᱦᱚ ᱟᱠᱚ ᱠᱟᱱᱟ, ᱱᱩᱠᱩ ᱢᱮᱢᱳᱨᱮᱱᱰᱟᱢ ᱵᱚᱱ ᱮᱢᱟ ᱠᱚᱢᱟ ᱟᱨ ᱵᱚᱱ ᱪᱟᱹᱞᱩ ᱦᱚᱪᱚᱭ ᱢᱟ᱾ ᱢᱟ ᱮᱱᱠᱷᱟᱱ ᱵᱷᱤᱰᱤᱭᱳ ᱡᱮᱞᱮᱧᱚᱜ ᱠᱟᱱᱟ, ᱥᱟᱱᱟᱢ ᱠᱚ ᱡᱚᱦᱟᱨ᱾